ᱛᱤᱦᱤᱧ ᱫᱚ ᱚᱠᱚᱭ ᱠᱚᱣᱟᱜ ᱪᱚᱢ ᱪᱮᱫ ᱪᱚᱢ ᱚᱞᱟᱜ ᱮᱢ ᱧᱮᱞᱮᱫ ᱠᱟᱱᱟ, ᱚᱸᱰᱮ ᱠᱷᱚᱱ ᱮᱢ ᱛᱩᱞᱟᱹ ᱡᱚᱠᱷᱟᱭᱮᱫ ᱠᱟᱱᱟ᱾ ᱯᱟᱥᱮᱡ ᱫᱚ ᱟᱵᱚᱣᱟᱜ ᱮ ᱞᱚᱴᱚᱢ ᱟᱠᱟᱫ᱾ ᱡᱮᱞᱮᱠᱟ ᱵᱷᱟᱥᱟ ᱠᱚ ᱞᱚᱴᱚᱢ ᱟᱠᱟᱫ᱾ ᱤᱛᱤᱦᱟᱥ ᱠᱚ ᱞᱚᱴᱚᱢ ᱟᱠᱟᱫᱟ᱾ ᱟᱢ ᱠᱚ ᱞᱚᱴᱚᱢᱮᱫ ᱢᱮᱭᱟ, ᱤᱧ ᱠᱚ ᱞᱚᱴᱚᱢᱮᱫᱤᱧ ᱠᱟᱱᱟ᱾ ᱯᱟᱥᱮᱡ ᱩᱱᱠᱩᱣᱟᱜ ᱤᱛᱤᱦᱟᱥ ᱠᱚ ᱞᱚᱴᱚᱢ ᱟᱠᱟᱫ, ᱚᱸᱰᱮ ᱠᱷᱚᱡ ᱫᱚ ᱟᱞᱚᱢ ᱜᱚᱜᱟ᱾ ᱟᱢᱟᱜ ᱱᱤᱛᱚᱜ ᱫᱚ ᱠᱷᱟᱹᱴᱤ ᱠᱟᱛᱷᱟ ᱞᱟᱹᱭ ᱢᱮ᱾ ᱫᱷᱟᱹᱨᱛᱤ ᱛᱤᱱᱟᱹᱜ ᱵᱚᱪᱷᱚᱨ ᱦᱩᱭᱩᱜ ᱠᱟᱱᱟ? ᱚᱱᱟ ᱫᱚ ᱚᱠᱚᱭ ᱦᱚᱸ ᱵᱟᱵᱚᱱ ᱞᱟᱹᱭ᱾ ᱟᱫᱚ ᱚᱱᱮ ᱚᱸᱰᱮ ᱠᱷᱚᱡ ᱜᱮ ᱟᱫᱚ ᱦᱚᱲ ᱫᱚ ᱦᱩᱭᱩᱜ᱾ ᱟᱫᱚ ᱱᱚᱜᱼᱚᱭ ᱱᱚᱣᱟ ᱠᱚᱫᱚ ᱢᱤᱢᱤᱫ ᱜᱚᱴᱮᱡ ᱢᱟᱱᱮ ᱮᱵᱷᱤᱰᱮᱱᱥ ᱞᱟᱝ ᱢᱮᱛᱟᱜᱼᱟ᱾ ᱦᱮᱸ, ᱮᱵᱷᱤᱰᱮᱱᱥ᱾ ᱢᱟᱱᱮ ᱥᱟᱹᱵᱩᱛ ᱚᱠᱟᱴᱟᱜ ᱫᱚ᱾ ᱴᱷᱤᱠ᱾ ᱢᱟᱱᱮ ᱨᱚᱲ ᱥᱮᱡ ᱠᱷᱚᱡ ᱦᱚᱸ ᱦᱚᱲ ᱫᱚ ᱦᱩᱭ ᱠᱟᱱᱟ᱾ ᱦᱚᱲ ᱦᱚᱸ᱾ ᱮᱱᱛᱮ ᱵᱷᱟᱥᱟ ᱫᱚ ᱟᱢ ᱫᱚᱢ ᱵᱮᱱᱟᱣ ᱫᱟᱲᱮᱭᱟᱜᱼᱟ᱾ ᱱᱚᱝᱠᱟᱱᱟᱜ ᱵᱷᱟᱥᱟ ᱛᱮᱦᱮᱧ ᱯᱚᱨᱤᱢᱚᱞ ᱢᱤᱛᱨᱚᱭ ᱨᱚᱲ ᱠᱟᱜ, ᱵᱚᱞᱮ ᱫᱷᱟᱹᱨᱛᱤ ᱯᱩᱨᱤ ᱨᱮᱭᱟᱜ ᱢᱮᱱ ᱢᱟᱱᱮ ᱯᱷᱟᱣᱩᱱᱰᱮᱥᱚᱱ ᱵᱷᱟᱥᱟ ᱫᱚ ᱦᱚᱲ ᱠᱟᱱᱟ᱾ ᱪᱮᱫᱟᱜ ᱵᱟᱭ ᱢᱮᱱ ᱞᱮᱜᱼᱟ ᱤᱝᱨᱮᱡᱤ? ᱤᱝᱨᱮᱡᱤ ᱵᱷᱟᱥᱟ ᱛᱮᱢᱟ ᱫᱩᱱᱤᱭᱟᱹ ᱨᱮ ᱴᱟᱹᱯᱩ ᱟᱠᱟᱱ᱾ ᱡᱟᱦᱟᱱ ᱫᱤᱥᱚᱢ ᱨᱮᱜᱮ ᱤᱝᱨᱮᱡᱤ ᱵᱷᱟᱥᱟ ᱫᱚ ᱢᱮᱱᱟᱜ ᱜᱮᱭᱟ᱾ ᱡᱟᱦᱟᱸ ᱫᱤᱥᱚᱢ ᱨᱮᱜᱮ ᱢᱮᱱᱟᱜᱼᱟ ᱥᱮ ᱵᱟᱹᱱᱩᱜ? ᱢᱮᱱᱟᱜ, ᱢᱮᱱᱟᱜ᱾ ᱢᱮᱱᱠᱷᱟᱱ ᱩᱱᱠᱩᱣᱟᱜ ᱩᱱᱟᱹᱜ ᱡᱚᱛᱚ ᱫᱤᱥᱚᱢᱮ ᱤᱭᱟᱹ ᱠᱟᱜᱼᱟ, ᱛᱚᱞ ᱠᱟᱜᱼᱟ ᱵᱷᱟᱥᱟ ᱛᱮ, ᱛᱟᱦᱞᱮ ᱩᱱᱤ ᱫᱚ ᱪᱮᱫᱟᱜ ᱵᱟᱭ ᱥᱟᱨᱦᱟᱣ ᱞᱮᱫᱮᱭᱟ? ᱮᱱᱛᱮ ᱱᱚᱜᱼᱚᱭ ᱱᱚᱝᱠᱟᱱᱟᱜ ᱵᱷᱮᱫ ᱠᱟᱛᱷᱟ ᱫᱚ ᱚᱱᱟᱨᱮ ᱵᱟᱹᱱᱩᱜᱼᱟ᱾ ᱯᱩᱨᱩᱵ ᱛᱮ ᱚᱞ ᱠᱚᱜᱼᱟ, ᱯᱚᱪᱷᱤᱢ ᱛᱮ ᱯᱟᱲᱦᱟᱣ ᱢᱮ᱾ ᱨᱟᱭᱤᱴ ᱚᱠᱟ ᱞᱮᱠᱟᱢ ᱨᱟᱭᱤᱴ ᱮᱢ ᱢᱮᱱᱫᱟ? ᱨᱳᱢᱟᱱ ᱫᱚ ᱚᱱᱟ ᱠᱚᱛᱮ ᱫᱚ RIGHT, ᱦᱮᱸ? ᱱᱟᱭᱤᱴ ᱚᱠᱟ ᱞᱮᱠᱟᱢ ᱨᱚᱲ? K ᱠᱷᱚᱡ ᱮᱦᱚᱵᱚᱜ ᱠᱟᱱᱟ, ᱱᱟᱭᱤᱴ ᱠᱚ ᱨᱚᱲᱮᱫ ᱠᱟᱱᱟ, ᱡᱮᱭᱥᱮ ᱪᱟᱠᱩ ᱡᱮᱭᱥᱮ᱾ K ᱠᱷᱚᱡ ᱚᱞ ᱮᱦᱚᱵᱚᱜ ᱠᱟᱱᱟ, ᱱᱟᱭᱤᱴ ᱠᱷᱚᱱ᱾ ᱞᱟᱭᱤᱴ, ᱞᱟᱭᱤᱴ ᱦᱚᱸ ᱪᱤᱠᱟᱹ ᱠᱟᱱᱟ? LIGHT, light. GH ᱫᱚ ᱟᱵᱚ ᱫᱚ ᱜᱷᱚ ᱵᱚᱱ ᱯᱟᱲᱦᱟᱣᱟ᱾ ᱟᱫᱚ ᱞᱤᱜᱷᱮᱰ ᱛᱚ ᱵᱟᱭ ᱨᱚᱲᱮᱫ ᱠᱟᱱᱟ᱾ ᱵᱟᱝ, ᱚᱸᱰᱮ ᱫᱚ ᱚᱱᱟ ᱫᱚ ᱥᱟᱭᱞᱮᱱᱥ ᱜᱮ ᱛᱟᱦᱮᱱ ᱠᱟᱱᱟ᱾ ᱥᱟᱭᱞᱮᱱᱥ᱾ Silence word. ᱟᱫᱚ ᱱᱚᱣᱟ ᱱᱚᱝᱠᱟᱱᱟᱜ ᱡᱟᱭᱜᱟ ᱨᱮᱫᱚ ᱡᱟᱦᱟᱸ I ᱠᱮ ᱟᱜᱮ ᱚᱱᱟ ᱨᱮᱱᱟᱜ ᱢᱤᱫᱴᱮᱡ ᱤᱭᱟᱹ ᱨᱮ ᱠᱚᱱᱥᱚᱱᱮᱱᱴ ᱨᱮ ᱥᱮ ᱵᱷᱟᱣᱮᱞ ᱨᱮ᱾ ᱵᱷᱟᱣᱮᱞ ᱞᱟᱦᱟᱨᱮ ᱡᱟᱦᱟᱸ᱾ ᱦᱮᱸ, ᱚᱱᱟ I ᱚᱠᱟᱴᱟᱜ ᱫᱚ ᱚᱱᱟ ᱞᱟᱦᱟᱨᱮ GH ᱛᱟᱦᱮᱱ ᱠᱷᱟᱡ ᱚᱱᱟ ᱫᱚ ᱞᱚᱢᱵᱤ ᱩᱪᱪᱟᱨᱚᱱ ᱢᱮ ᱦᱳᱛᱤ ᱦᱟᱭ, ᱡᱮᱭᱥᱮ ᱞᱟᱭᱤᱴ, ᱱᱟᱭᱤᱴ, ᱪᱮᱫ ᱠᱚᱪᱚ ᱱᱚᱝᱠᱟᱱᱟᱜ ᱠᱚ ᱢᱤᱞᱟᱹᱣ ᱠᱟᱜᱼᱟ᱾ ᱟᱫᱚ ᱚᱱᱮ ᱚᱱᱟ ᱠᱚ ᱜᱮ᱾ ᱢᱮᱱᱠᱷᱟᱱ ᱯᱚᱨᱤᱢᱚᱞ ᱢᱤᱛᱨᱚ ᱫᱚ ᱚᱱᱟ ᱵᱟᱭ ᱥᱟᱨᱦᱟᱣ ᱞᱮᱫᱟ᱾ ᱚᱠᱟᱴᱟᱜ ᱫᱚ ᱛᱮᱦᱮᱧ ᱫᱚ ᱞᱩᱯᱛᱚᱜ ᱠᱟᱱᱟ, ᱞᱮᱵᱮᱫ ᱞᱚᱴᱚᱢᱚᱜ ᱠᱟᱱᱟ, ᱚᱱᱟ ᱫᱚ ᱵᱷᱟᱥᱟᱭ ᱥᱟᱨᱦᱟᱣ ᱞᱮᱫᱟ᱾ ᱚᱱᱟ ᱠᱟᱱ ᱜᱮᱭᱟ᱾ ᱟᱪᱪᱷᱟ, ᱦᱤᱱᱫᱤ ᱜᱮ ᱪᱮᱫᱟᱜ ᱨᱟᱥᱴᱨᱤᱭᱚ ᱵᱷᱟᱥᱟ ᱠᱚ ᱵᱮᱱᱟᱣ ᱠᱮᱫᱟ ᱛᱟᱦᱞᱮ? ᱦᱮᱸ? ᱦᱤᱱᱫᱤ? ᱦᱤᱱᱫᱤ ᱢᱟ ᱦᱤᱱᱫᱩ ᱛᱚ᱾ ᱦᱤᱱᱫᱩ ᱤᱭᱟᱹᱛᱮ ᱵᱮᱱᱟᱣ ᱮᱱᱟ᱾ ᱵᱟᱝᱠᱷᱟᱡ ᱫᱚ ᱟᱵᱚ ᱵᱚᱞᱮ ᱦᱤᱱᱫᱤ ᱠᱷᱚᱡ ᱦᱚᱸ ᱟᱹᱰᱤ ᱜᱟᱱ ᱜᱮ ᱢᱟᱨᱮ ᱜᱮ ᱛᱟᱵᱚᱱᱟ᱾ ᱦᱤᱱᱫᱤ ᱢᱟᱭᱟ ᱱᱚᱣᱟ ᱢᱟ, ᱦᱤᱱᱫᱤ ᱢᱟ ᱱᱚᱣᱟ ᱢᱟ 1400 ᱛᱤᱱᱟᱹᱜ ᱥᱟᱞ ᱨᱮᱭᱟᱜ ᱠᱟᱛᱷᱟ ᱠᱟᱱᱟ᱾ 1400 ᱛᱤᱱᱟᱹᱜ, ᱱᱩᱠᱩ ᱱᱟᱦᱟᱜ ᱵᱟᱝᱞᱟ ᱨᱮᱱᱟᱜ, ᱵᱟᱝᱞᱟᱫᱮᱥ ᱨᱮᱱᱟᱜ ᱠᱚ ᱚᱞ ᱠᱟᱱᱟ, 1473 ᱥᱮ ᱱᱟᱦᱟᱜ ᱛᱤᱱᱟᱹᱜ ᱦᱩᱭᱩᱜ ᱠᱟᱱᱟ? ᱵᱟᱝᱞᱟ ᱥᱟᱞ? ᱦᱮᱸ? ᱵᱟᱝ, 1430 ᱜᱟᱱ ᱦᱩᱭᱩᱜ ᱠᱟᱱᱟ᱾ ᱦᱮᱸ? 1430 ᱜᱟᱱ ᱦᱩᱭᱩᱜ ᱠᱟᱱᱟ᱾ 30? ᱮᱭ ᱡᱮ ᱱᱚᱜᱼᱚᱭ ᱱᱚᱣᱟ ᱠᱟᱱ ᱜᱮᱭᱟ᱾ ᱤᱱᱟᱹᱜ ᱜᱮ ᱵᱚᱭᱮᱥ ᱚᱱᱟ ᱨᱮᱭᱟᱜ᱾ वो कहाँ कितना? ᱢᱩᱥᱞᱤᱢᱟᱜ ᱢᱮᱱᱟᱜᱼᱟ, ᱛᱤᱱᱟᱹᱜ ᱢᱮᱱᱟᱜᱼᱟ ᱩᱱᱠᱩ 1300 ᱛᱤᱱᱟᱹᱜ ᱤᱭᱟᱹ ᱥᱟᱞ ᱦᱩᱭᱩᱜ ᱠᱟᱱᱟ᱾ ᱟᱫᱚ ᱪᱮᱫ ᱟᱵᱚᱣᱟᱜ ᱫᱚ ᱤᱱᱟᱹᱜ ᱠᱟᱱ ᱜᱮᱭᱟ? ᱟᱵᱚᱣᱟᱜ ᱢᱟ ᱞᱮᱠᱷᱟ ᱛᱮᱦᱚᱸ ᱵᱟᱝ ᱯᱩᱨᱟᱹᱜ ᱠᱟᱱ᱾ ᱦᱮᱸ᱾ ᱟᱪᱪᱷᱟ, ᱛᱤᱱᱟᱹᱜ ᱪᱚᱢᱯᱟᱵᱫᱚ ᱠᱟᱱᱟ ᱟᱵᱚᱣᱟᱜ ᱪᱟᱞᱟᱜ ᱠᱟᱱᱟ? ᱢᱟᱱᱮ ᱟᱵᱚ ᱦᱚᱲᱟᱜ ᱢᱤᱫᱴᱤᱡ ᱚᱱᱟ ᱡᱟᱦᱟᱸ ᱠᱮᱞᱮᱱᱰᱟᱨ᱾ ᱪᱮᱫ? ᱪᱚᱢᱯᱟᱵᱫᱚ᱾ ᱟᱵᱚ ᱦᱚᱲ ᱠᱮᱞᱮᱱᱰᱟᱨ ᱦᱤᱥᱟᱹᱵ, ᱦᱮᱸ, ᱡᱟᱦᱟᱸ ᱠᱚ ᱦᱤᱥᱟᱹᱵ ᱠᱟᱜ ᱟᱨᱠᱤ᱾ ᱪᱚᱢᱯᱟᱵᱫᱚ ᱦᱤᱥᱟᱹᱵ ᱛᱮ ᱟᱵᱚᱣᱟᱜ ᱦᱤᱥᱟᱹᱵᱚᱜ ᱠᱟᱱᱟ ᱡᱟᱦᱟᱸ᱾ ᱤᱭᱟᱹᱨᱮ, ᱢᱟᱜᱽ ᱵᱚᱸᱜᱟ ᱨᱮ ᱮᱢ ᱞᱮᱫᱟ᱾ ᱚᱠᱟ ᱡᱚᱠᱷᱚᱡ ᱪᱚ ᱢᱤᱫ ᱫᱚᱢ ᱦᱩᱭᱱᱟ ᱦᱟᱸᱜ᱾ ᱚᱠᱟ ᱴᱷᱮᱡ ᱠᱷᱚᱱ ᱩᱱᱤ ᱫᱚᱭ ᱧᱟᱢ ᱠᱮᱫᱟ? ᱵᱚᱞᱮ ᱟᱹᱰᱤ ᱜᱮ ᱢᱟᱨᱮ ᱜᱮ ᱛᱟᱵᱚᱱᱟ, ᱟᱹᱰᱤ ᱠᱮᱴᱮᱡ᱾ ᱟᱵᱚᱣᱟᱜ ᱢᱟ ᱞᱟᱹᱭ ᱢᱮ ᱛᱟᱦᱞᱮ, ᱦᱤᱦᱤᱲᱤ ᱯᱤᱯᱤᱲᱤ ᱫᱚ ᱛᱤᱱᱟᱹᱜ ᱵᱚᱪᱷᱚᱨ ᱦᱩᱭᱩᱜ ᱠᱟᱱᱟ? ᱟᱢ ᱡᱩᱫᱤ ᱚᱸᱰᱮᱢ ᱞᱮᱠᱷᱟᱭᱮᱫ ᱠᱟᱱ ᱠᱷᱟᱡ, ᱦᱮᱸ? ᱦᱤᱦᱤᱲᱤ ᱯᱤᱯᱤᱲᱤ ᱫᱚ ᱯᱤᱞᱪᱩ ᱦᱟᱲᱟᱢ ᱯᱤᱞᱪᱩ 4525 ᱠᱚ ᱞᱮᱠᱷᱟᱭᱮᱫᱟ᱾ ᱦᱮᱸ? 4525᱾ ᱦᱤᱦᱤᱲᱤ? ᱵᱟᱝ, ᱵᱟᱝ, ᱤᱭᱟᱹ, ᱪᱚᱢᱯᱟᱵᱫᱚ᱾ ᱪᱚᱢᱯᱟᱵᱫᱚ᱾ ᱪᱟᱢᱯᱟᱛᱚᱞ ᱢᱟᱱᱮ? ᱪᱚᱢᱯᱟᱵᱫᱚ, ᱵᱚᱝᱜᱟᱵᱫᱚ, ᱠᱷᱨᱤᱥᱴᱟᱵᱫᱚ, ᱪᱚᱢᱯᱟᱵᱫᱚ᱾ ᱠᱷᱨᱤᱥᱴᱟᱵᱫᱚ ᱫᱚ ᱪᱮᱫ ᱞᱟᱝ ᱢᱮᱱᱟ? ᱠᱷᱨᱤᱥᱴᱟᱵᱫᱚ ᱫᱚ ᱡᱤᱥᱩ ᱠᱷᱨᱤᱥᱴ ᱛᱟᱭᱚᱢ ᱥᱮᱫ, ᱩᱱᱤ ᱛᱟᱭᱚᱢ ᱠᱷᱚᱡ, ᱦᱮᱸ? ᱩᱱᱤ ᱦᱩᱭ ᱛᱟᱭᱚᱢ ᱠᱷᱚᱡ ᱠᱟᱱᱟ ᱥᱮ ᱪᱮᱫ ᱞᱮᱠᱟ? ᱢᱤᱫᱴᱮᱱ ᱫᱚ ᱠᱷᱨᱤᱥᱴᱟᱵᱫᱚ ᱚᱠᱟᱴᱟᱜ ᱠᱟᱱ ᱴᱷᱤᱠ ᱜᱮᱭᱟ, ᱢᱤᱫᱴᱮᱡ ᱫᱚ ᱚᱱᱟ ᱠᱷᱨᱤᱥᱴᱟᱵᱫᱚ BC ᱦᱚᱸᱠᱚ ᱨᱚᱲᱟ᱾ BC, before Christ. Before Christ. ᱦᱮᱸ? Before Christ. ᱟᱫᱚ ᱵᱤᱯᱩᱞ ᱯᱨᱟᱭᱤᱡᱽ ᱫᱚ ᱩᱱᱠᱩ ᱫᱤᱠᱩᱣᱟᱜ ᱮᱢ ᱥᱮᱸᱫᱽᱨᱟᱜ ᱠᱟᱱᱟ, ᱦᱚᱲᱟᱜ ᱥᱮᱸᱫᱽᱨᱟᱭ ᱢᱮᱥᱮ, ᱩᱱᱠᱩᱣᱟᱜ ᱤᱭᱟᱹ ᱠᱟᱛᱮ ᱫᱚ ᱟᱞᱚᱢ ᱛᱩᱞᱟᱹᱣ ᱢᱮ᱾ ᱚᱱᱟ ᱫᱚ ᱵᱮᱵᱩᱱᱤᱭᱟᱹᱫ ᱜᱮ, ᱮᱱᱛᱮ ᱵᱮᱵᱩᱱᱤᱭᱟᱹᱫ ᱫᱚ ᱚᱠᱟ ᱞᱟᱝ ᱢᱮᱱᱟ, ᱢᱟᱱᱮ ᱦᱟᱦᱟᱠᱟᱨ ᱜᱮᱭᱟ, ᱵᱟᱢ ᱞᱟᱹᱭ ᱫᱟᱲᱮᱭᱟᱜᱼᱟ᱾ ᱛᱤᱦᱤᱧ ᱫᱚ ᱚᱠᱚᱭ ᱠᱚᱣᱟᱜ ᱪᱚᱝ ᱪᱮᱫ ᱪᱚᱢ ᱚᱞᱟᱜ ᱮᱢ ᱧᱮᱞᱮᱫ ᱠᱟᱱᱟ, ᱚᱸᱰᱮ ᱠᱷᱚᱱ ᱮᱢ ᱛᱩᱞᱟᱹ ᱡᱚᱠᱷᱟᱭᱮᱫ ᱠᱟᱱᱟ᱾ ᱯᱟᱥᱮᱡ ᱫᱚ ᱟᱵᱚᱣᱟᱜ ᱮ ᱞᱚᱴᱚᱢ ᱟᱠᱟᱫ, ᱡᱮᱞᱮᱠᱟ ᱵᱷᱟᱥᱟ ᱠᱚ ᱞᱚᱴᱚᱢ ᱟᱠᱟᱫ, ᱤᱛᱤᱦᱟᱥ ᱠᱚ ᱞᱚᱴᱚᱢ ᱟᱠᱟᱫᱟ᱾ ᱟᱢ ᱠᱚ ᱞᱚᱴᱚᱢᱮᱫ ᱢᱮᱭᱟ, ᱤᱧ ᱠᱚ ᱞᱚᱴᱚᱢᱮᱫᱤᱧ ᱠᱟᱱᱟ᱾ ᱯᱟᱥᱮᱡ ᱩᱱᱠᱩᱣᱟᱜ ᱤᱛᱤᱦᱟᱥ ᱠᱚ ᱞᱚᱴᱚᱢ ᱟᱠᱟᱫ, ᱚᱸᱰᱮ ᱠᱷᱚᱡ ᱫᱚ ᱟᱞᱚᱢ ᱵᱩᱡᱟ᱾ ᱟᱢᱟᱜ ᱱᱤᱛᱚᱜ ᱫᱚ ᱠᱷᱟᱹᱴᱤ ᱠᱟᱛᱷᱟ ᱞᱟᱹᱭ ᱢᱮ, ᱫᱷᱟᱹᱨᱛᱤ ᱛᱤᱱᱟᱹᱜ ᱵᱚᱪᱷᱚᱨ ᱦᱩᱭᱩᱜ ᱠᱟᱱᱟ? ᱫᱟᱲᱮᱭᱟᱜ ᱛᱮ᱾ ᱟᱫᱚ ᱛᱟᱦᱞᱮ ᱫᱷᱟᱹᱨᱛᱤ ᱢᱟ, ᱫᱷᱟᱹᱨᱛᱤ ᱥᱤᱨᱡᱟᱹᱣ ᱠᱷᱚᱱ ᱞᱟᱦᱟ ᱨᱮ ᱢᱟᱠᱤᱱ ᱯᱤᱞᱪᱩ ᱵᱩᱲᱦᱤ ᱯᱤᱞᱪᱩ ᱵᱩᱲᱦᱤ ᱠᱟᱱᱟ᱾ ᱮᱱᱛᱮ ᱡᱟᱞᱟᱠᱷᱟ ᱨᱮᱠᱤᱱ ᱡᱟᱱᱟᱢ ᱠᱟᱱᱟ, ᱫᱷᱟᱹᱨᱛᱤ ᱢᱟ ᱵᱟᱝ ᱛᱟᱦᱮᱸ ᱚᱱᱟ ᱠᱷᱚᱡ ᱞᱟᱦᱟ ᱨᱮ᱾ ᱩᱱᱠᱤᱱ ᱨᱮᱱ ᱚᱝᱥᱚ ᱵᱚᱝᱥᱚ ᱠᱚ ᱞᱟᱹᱜᱤᱫ ᱥᱤᱥᱤᱨᱡᱟᱹᱣᱤᱡ ᱢᱟ ᱫᱷᱟᱹᱨᱛᱤ ᱵᱮᱱᱟᱣ ᱦᱩᱭᱩᱜ ᱠᱟᱱ ᱛᱟᱭᱟ᱾ ᱟᱫᱚ ᱛᱟᱦᱞᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱚᱠᱟ ᱫᱚ ᱠᱤᱱ ᱥᱚᱝᱥᱟᱨ ᱠᱮᱫ ᱫᱚ ᱛᱤᱱᱟᱹᱜ ᱵᱚᱪᱷᱚᱨ ᱦᱩᱭᱩᱜ ᱠᱟᱱᱟ? ᱚᱱᱟ ᱫᱚ ᱚᱠᱚᱭ ᱦᱚᱸ ᱵᱟᱵᱚᱱ ᱟᱫᱚ ᱱᱩᱠᱩ ᱥᱮᱸᱫᱽᱨᱟ ᱧᱟᱢ ᱫᱟᱲᱮᱭᱟᱜᱼᱟ᱾ ᱨᱚᱲ ᱛᱮᱫᱚ ᱟᱢ ᱫᱚ ᱪᱮᱫᱟᱜ ᱮᱢ ᱟᱹᱜᱩᱣᱟᱹᱧ ᱠᱟᱱᱟ? ᱤᱧᱟᱹᱜ ᱫᱚ ᱢᱚᱴᱟ ᱯᱩᱛᱷᱤ ᱠᱟᱱ ᱛᱤᱧᱟ᱾ ᱟᱢ ᱢᱟ ᱚᱠᱚᱭ ᱠᱚ ᱮᱢ ᱧᱟᱢᱮᱫ ᱠᱟᱱᱟ, ᱚᱸᱰᱮ ᱠᱷᱚᱱ ᱮᱢ ᱛᱚᱸᱜᱮᱭᱟᱜ ᱠᱟᱱᱟ᱾ ᱟᱫᱚ ᱩᱱᱠᱩᱣᱟᱜ ᱫᱚ ᱟᱞᱚᱢ ᱛᱚᱸᱜᱮᱣᱟᱹᱧᱟ᱾ ᱥᱟᱹᱨᱤᱱᱟᱜ ᱠᱟᱱ ᱠᱷᱟᱡ ᱫᱚ ᱧᱟᱢ ᱠᱟᱛᱮ ᱞᱟᱹᱭ ᱢᱮ᱾ ᱮᱱᱛᱮᱫ ᱱᱤᱛ ᱦᱟᱹᱵᱤᱡ ᱫᱚ ᱱᱚᱣᱟ ᱫᱚ ᱤᱧᱟᱹᱜ ᱵᱟᱰᱟᱭ ᱞᱮᱠᱟᱛᱮ ᱵᱚᱞᱮ ᱚᱠᱚᱭᱴᱟᱜ ᱦᱚᱸ ᱟᱹᱣᱨᱤ ᱠᱚ ᱠᱷᱚᱸᱫᱽᱨᱚᱸᱫᱽ ᱧᱟᱢᱟ, ᱵᱚᱞᱮ ᱛᱤᱱᱟᱹᱜ ᱦᱩᱭ ᱫᱟᱲᱮᱭᱟᱜᱼᱟ᱾ ᱵᱟᱭ ᱧᱟᱢ ᱫᱟᱲᱮᱭᱟᱜᱼᱟ, ᱵᱟᱭ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱩᱱᱤ ᱟᱫᱷᱟ ᱫᱷᱟᱹᱨ ᱦᱚᱸᱭ ᱪᱟᱞᱟᱣ ᱫᱟᱲᱮᱭᱟᱜᱼᱟ ᱥᱮ ᱵᱟᱝ, ᱩᱱᱤ ᱯᱟᱜᱞᱚᱜ, ᱤᱭᱟᱹ, ᱯᱟᱜᱞᱟᱜ ᱟᱭ ᱮᱱᱛᱮᱫ᱾ ᱧᱟᱢᱟᱭ? ᱵᱟᱭ ᱧᱟᱢ ᱫᱟᱲᱮᱭᱟᱜᱼᱟ᱾ ᱵᱟᱭ ᱧᱟᱢ ᱫᱟᱲᱮᱭᱟᱜᱼᱟ᱾ ᱛᱮᱦᱮᱧ ᱵᱚᱱ ᱢᱮᱱᱟ, ᱥᱤᱫᱩ ᱠᱟᱹᱱᱦᱩ ᱟᱝᱨᱮᱡᱤ ᱵᱤᱨᱩᱫᱷ ᱞᱟᱹᱲᱦᱟᱹᱭ ᱠᱚᱨᱮᱪᱷᱤᱞᱮᱱ᱾ ᱮᱸᱰᱮ ᱠᱷᱚᱡ ᱚᱱᱟ ᱦᱚᱸᱢ ᱞᱮᱠᱷᱟ ᱫᱟᱲᱮᱭᱟᱜᱼᱟ᱾ ᱵᱟᱝ, 1855 55᱾ ᱠᱟᱛᱷᱟ᱾ ᱞᱟᱲᱟᱭ ᱠᱚᱨᱮᱪᱷᱤᱞᱮᱱ, ᱪᱮᱫ ᱠᱚ ᱢᱮᱱᱟ? ᱟᱝᱨᱮᱡᱤ ᱵᱤᱨᱩᱫᱷᱮ ᱞᱟᱲᱟᱭ ᱠᱚᱨᱮᱪᱷᱤᱞᱮᱱ᱾ ᱟᱫᱚ ᱥᱟᱹᱨᱤᱜᱮ ᱟᱝᱨᱮᱡᱽ ᱵᱤᱨᱩᱫᱷ ᱨᱮᱠᱚ ᱞᱟᱹᱲᱦᱟᱹᱭ ᱞᱮᱱᱟ ᱥᱮ ᱥᱟᱲᱭᱚᱱᱛᱨᱚ?